ᱥᱮᱴᱮᱨᱮᱱᱟᱭ᱾ ᱚᱞ ᱵᱚᱞ ᱦᱩᱰᱤᱧ ᱢᱟ ᱡᱟᱛᱨᱟᱧ ᱧᱮᱞ ᱞᱮᱭᱟ ᱯᱮᱲᱟ ᱦᱚᱲ ᱠᱚ᱾ ᱥᱮᱴᱮᱨᱮᱱᱟᱭ, ᱨᱟᱹᱥᱠᱟᱹ ᱜᱮ ᱧᱮᱞ ᱦᱚᱪᱚ ᱵᱚᱱᱟᱭ᱾ ᱵᱮᱛᱱᱚᱰᱤ ᱯᱷᱟᱭᱟᱨ ᱥᱴᱮᱥᱚᱱ ᱯᱩᱲᱤᱭᱟᱹ ᱨᱮ ᱥᱚᱦᱚᱨ ᱥᱮᱴᱮᱨᱚᱜ ᱠᱟᱱᱟᱭ᱾ ᱮᱱᱟ ᱜᱳᱯᱤ ᱠᱟᱹᱱᱦᱟᱹᱭ, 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 ᱜᱳᱯᱤ ᱠᱟᱹᱱᱦᱟᱹᱭ᱾ ᱫᱮᱞᱟ ᱵᱚᱱ ᱧᱮᱞᱟ ᱵᱚᱱ, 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 ᱵᱚᱱ ᱧᱮᱞᱟ ᱵᱚᱱ᱾ ᱚᱱᱟ ᱵᱮᱛᱱᱚᱴᱤ ᱨᱮ, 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 ᱵᱮᱛᱱᱚᱴᱤ ᱨᱮ᱾ ᱦᱚᱞ ᱵᱚᱞ ᱦᱟᱹᱲᱤᱧ ᱢᱟ, ᱥᱟᱱᱟᱢ ᱡᱟᱛᱨᱟ ᱧᱮᱞᱤᱭᱟᱹ ᱯᱮᱲᱟ ᱦᱚᱲ ᱠᱚ, ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱰᱮ᱾ ᱛᱮᱞᱮ ᱧᱟᱯᱟᱢ ᱨᱚᱯᱚᱲ ᱴᱷᱟᱶ ᱦᱩᱭᱩᱜ ᱠᱟᱱᱟ ᱵᱮᱛᱱᱚᱴᱤ ᱯᱷᱟᱭᱟᱨ ᱥᱴᱮᱥᱚᱱ ᱯᱩᱲᱤᱭᱟᱹ ᱨᱮ ᱧᱮᱞ ᱦᱚᱪᱚ ᱵᱚᱱᱟᱭ᱾ ᱦᱤᱡᱩᱜ ᱠᱟᱱ 24/10/2023 ᱢᱚᱝᱜᱚᱞ ᱵᱟᱨ ᱥᱤᱸᱜᱟᱹᱲ ᱠᱷᱚᱱ ᱜᱮ ᱥᱚᱦᱚᱨ ᱥᱮᱴᱮᱨᱚᱜ ᱠᱟᱱᱟᱭ᱾ ᱜᱩᱯᱤ ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ᱾ ᱦᱮ ᱪᱚᱞᱚ ᱵᱚᱱ ᱧᱮᱞᱟ, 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 ᱪᱚᱞᱚ ᱵᱚᱱ ᱧᱮᱞᱟ᱾ ᱚᱱᱟ ᱵᱮᱛᱱᱚᱴᱤ ᱨᱮ, ᱵᱮᱛᱱᱚᱴᱤ ᱨᱮ, ᱵᱮᱛᱱᱚᱴᱤ ᱨᱮ, ᱵᱮᱛᱱᱚᱴᱤ ᱨᱮ, ᱵᱮᱛᱱᱚᱴᱤ ᱨᱮ, ᱵᱮᱛᱱᱚᱴᱤ ᱨᱮ᱾ ᱮᱱᱟ ᱜᱳᱯᱤ ᱠᱟᱱᱦᱟᱭ ᱚᱯᱮᱨᱟ, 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 ᱜᱳᱯᱤ ᱠᱟᱱᱦᱟᱭ ᱚᱯᱮᱨᱟ᱾ ᱪᱚᱞᱚ ᱵᱮᱛᱱᱚᱴᱤ ᱨᱮ ᱪᱚᱞᱚ, ᱱᱚᱴᱤ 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 ᱨᱮ ᱪᱚᱞᱚ᱾ 24/10/2023, 24/10/2023, ᱢᱚᱝᱜᱚᱞ ᱵᱟᱨ ᱥᱤᱸᱜᱟᱹᱲ ᱠᱷᱚᱱ ᱜᱮ ᱧᱮᱞ ᱦᱚᱪᱚ ᱵᱚᱱᱟᱭ᱾ ᱵᱮᱛᱱᱚᱴᱤ ᱯᱷᱟᱭᱟᱨ ᱥᱴᱮᱥᱚᱱ ᱯᱩᱲᱤᱭᱟᱹ ᱨᱮ ᱥᱚᱦᱚᱨ ᱥᱮᱴᱮᱨᱚᱜ ᱠᱟᱱᱟᱭ᱾ ᱮᱱᱟ ᱜᱳᱯᱤ ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ᱾ ᱦᱤᱡᱩᱜ ᱦᱤᱡᱩᱜ ᱯᱮ, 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 ᱦᱤᱡᱩᱜ ᱦᱤᱡᱩᱜ ᱯᱮ᱾ ᱦᱟᱞᱟ ᱞᱟ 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 ᱞᱟ᱾ ᱥᱤᱸᱜᱟᱹᱲ 10 ᱴᱟᱲᱟᱝ ᱠᱷᱟᱱ ᱜᱮ ᱧᱮᱞ ᱦᱚᱪᱚ ᱵᱚᱱᱟᱭ ᱜᱳᱯᱤ ᱠᱟᱹᱱᱦᱟᱹᱭ ᱚᱯᱮᱨᱟ᱾ ᱮᱱᱟ ᱢᱮᱞᱳᱰᱤ ᱦᱟᱝᱜᱟᱢᱟ, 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 ᱦᱟᱝᱜᱟᱢᱟ᱾ ᱪᱚᱞᱚ ᱵᱚᱱ ᱵᱮᱛᱱᱚᱴᱤ, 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 ᱪᱚᱞᱚ ᱵᱚᱱ ᱵᱮᱛᱱᱚᱴᱤ᱾ ᱦᱟᱣᱮᱢ ᱠᱚᱴᱟ ᱠᱚᱣᱟ, ᱦᱟᱣ ᱫᱚᱠᱚ ᱜᱮᱜᱮᱨ ᱜᱮᱭᱟ᱾ ᱵᱤᱨ ᱨᱮ ᱡᱩᱫᱤ ᱦᱟᱣᱮᱢ ᱠᱚᱴᱟ ᱠᱚᱣᱟ, ᱦᱟᱣ ᱫᱚᱠᱚ ᱜᱮᱜᱮᱨ ᱜᱮᱭᱟ᱾ ᱚᱲᱟᱜ ᱨᱮ ᱮᱨᱟ ᱛᱟᱦᱮᱱ ᱛᱩᱞᱩᱡ ᱠᱚᱲᱟ ᱟᱹᱭᱩᱵᱚᱜ ᱠᱷᱟᱱ ᱵᱚᱭᱦᱟ, ᱮᱨᱟ ᱫᱚᱭ ᱮᱜᱮᱨ ᱜᱮᱭᱟ, ᱮᱜᱮᱨ ᱜᱮᱭᱟ, ᱮᱜᱮᱨ ᱜᱮᱭᱟ, ᱮᱜᱮᱨ ᱜᱮᱭᱟ, ᱮᱜᱮᱨ ᱜᱮᱭᱟ, ᱮᱜᱮᱨ ᱜᱮᱭᱟ, ᱮᱜᱮᱨ ᱜᱮᱭᱟ᱾ ᱦᱮ ᱜᱩᱯᱤ ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ᱾ ᱚᱱᱟ ᱵᱮᱛᱱᱚᱴᱤ ᱨᱮ ᱪᱚᱞᱚ, ᱱᱚᱴᱤ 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 ᱨᱮ ᱪᱚᱞᱚ᱾ ᱟᱞᱚᱵᱚᱱ ᱦᱤᱲᱤᱧ ᱢᱟ ᱥᱟᱱᱟᱢ ᱡᱟᱛᱨᱟ ᱧᱮᱞᱤᱭᱟᱹ ᱯᱮᱲᱟ ᱦᱚᱲ ᱠᱚ᱾ ᱟᱞᱚᱵᱚᱱ ᱦᱤᱲᱤᱧ ᱢᱟ ᱥᱟᱱᱟᱢ ᱡᱟᱛᱨᱟ ᱧᱮᱞᱤᱭᱟᱹ ᱯᱮᱲᱟ ᱦᱚᱲ ᱠᱚ᱾ 24/10/2023 ᱢᱚᱝᱜᱚᱞᱵᱟᱨ ᱥᱤᱸᱜᱟᱹᱲ ᱠᱷᱟᱱ ᱜᱮ ᱧᱮᱞ ᱦᱚᱪᱚ ᱵᱚᱱᱟᱭ ᱵᱮᱛᱱᱚᱴᱤ ᱯᱷᱟᱭᱟᱨ ᱥᱴᱮᱥᱚᱱ ᱯᱩᱲᱤᱭᱟᱹ ᱨᱮ ᱥᱚᱦᱚᱨ ᱥᱮᱴᱮᱨᱚᱜ ᱠᱟᱱᱟᱭ᱾ ᱮᱱᱟ ᱜᱳᱯᱤ ᱠᱟᱹᱱᱦᱟᱹᱭ ᱚᱯᱮᱨᱟ, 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 ᱠᱟᱹᱱᱦᱟᱹᱭ᱾ ᱦᱮ ᱫᱮᱞᱟ ᱵᱚᱱ ᱧᱮᱞᱟ, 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 ᱫᱮᱞᱟ ᱵᱚᱱ ᱧᱮᱞᱟ᱾